ᱦᱳᱭ ᱵᱤᱴᱤ, ᱦᱟᱴᱤᱧ ᱪᱟᱞᱟᱜ ᱠᱟᱱᱟ, ᱱᱚᱜᱼᱚᱭ ᱛᱚᱧ ᱥᱟᱯᱲᱟᱣ ᱥᱟᱹᱛ ᱜᱚᱫ ᱠᱟᱱᱟ᱾ ᱥᱩᱠᱨᱤ ᱡᱤᱞ ᱟᱹᱜᱩ ᱛᱚᱨᱟᱭ ᱢᱮ᱾ ᱦᱳᱭ ᱵᱤᱴᱤ, ᱥᱩᱠᱨᱤ ᱡᱤᱞ ᱟᱹᱜᱩ ᱛᱚᱨᱟᱭ? ᱦᱳᱭ᱾ ᱟᱪᱪᱷᱟ, ᱴᱷᱤᱠ ᱜᱮᱭᱟ, ᱟᱹᱜᱩ ᱛᱚᱨᱟᱭ ᱫᱟᱹᱧ᱾ ᱦᱳᱭ ᱵᱟ, ᱟᱹᱜᱩ ᱛᱚᱨᱟᱭ ᱢᱮ ᱜᱮ᱾ ᱦᱮᱸ ᱵᱤᱴᱤ, ᱟᱹᱜᱩ ᱛᱚᱨᱟᱭ ᱱᱟ, ᱟᱢ ᱫᱚ ᱟᱹᱲᱤᱡ ᱦᱟᱛᱟᱲ ᱢᱮᱥᱮ ᱱᱟ, ᱟᱹᱜᱩᱭᱮᱫᱟᱹᱧ, ᱦᱳᱭ ᱥᱮ? ᱦᱳᱭ᱾ ᱮ, ᱢᱟ, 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 ᱢᱟᱨᱟᱝ, ᱢᱟᱨᱟᱝ, ᱢᱟᱨᱟᱝ᱾ ᱦᱚᱸ, ᱦᱚᱸ᱾ ᱢᱟ, ᱟᱢ᱾ ᱢᱟᱨᱟᱝ, ᱢᱟᱨᱟᱝ, ᱢᱟᱨᱟᱝ᱾ ᱦᱚᱸ᱾ ᱦᱚᱸ, ᱭᱟ᱾ ᱢᱟᱨᱟᱝ, ᱢᱟᱨᱟᱝ᱾ ᱢᱟ, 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 ᱢᱟ᱾ ᱤᱭᱟ, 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 ᱤᱭᱟ᱾ ᱤᱭᱟ, ᱵᱟᱡᱟᱣ ᱜᱩᱞᱤ ᱛᱮ᱾ ᱭᱟ, ᱵᱟᱹᱵᱩ ᱠᱚᱲᱟ, ᱪᱤᱠᱟᱹᱭᱮᱱᱟᱢ ᱭᱟ, ᱪᱤᱠᱟᱹᱭᱮᱱᱟᱢ ᱭᱟ, ᱵᱟᱹᱵᱩ ᱠᱚᱲᱟ? ᱮ, ᱪᱤᱠᱟᱹᱭᱮᱱᱟᱢ, ᱪᱤᱠᱟᱹᱭᱮᱱᱟᱢ? ᱵᱟᱹᱵᱩ ᱠᱚᱲᱟ, ᱪᱤᱠᱟᱹᱭᱮᱱᱟᱢ ᱭᱟ, ᱪᱤᱠᱟᱹᱭᱮᱱᱟᱢ? ᱵᱮᱨᱮᱫ ᱢᱮ, ᱵᱮᱨᱮᱫ ᱢᱮᱭᱟ, ᱵᱟᱹᱵᱩ ᱠᱚᱲᱟ᱾ ᱪᱤᱠᱟᱹᱭᱮᱱᱟᱢ, ᱦᱮᱸ? ᱪᱤᱠᱟᱹ ᱦᱚᱸ ᱵᱟᱝᱟ᱾ ᱦᱮᱸ? ᱟᱹᱞᱤᱧ ᱫᱚ ᱯᱷᱨᱤ ᱯᱷᱟᱭᱟᱨ ᱞᱤᱧ ᱠᱷᱮᱞ ᱠᱟᱱᱟ᱾ ᱯᱷᱨᱤ ᱯᱷᱟᱭᱟᱨ ᱵᱮᱱ ᱠᱷᱮᱞ ᱠᱟᱱᱟ? ᱦᱳᱭ᱾ ᱟᱨ ᱱᱩᱭ ᱞᱟᱹᱭ ᱫᱚ ᱜᱚᱡ ᱮᱱᱟᱹᱧ, ᱜᱚᱡ ᱮᱱᱟᱹᱧ, ᱮᱠᱫᱚᱢ ᱜᱩᱡᱩᱜ ᱠᱟᱱᱟᱭ᱾ ᱛᱤᱨᱮ? ᱦᱳᱭ, ᱥᱟᱹᱨᱤ ᱥᱟᱹᱨᱤ ᱫᱚ ᱵᱟᱭ ᱜᱚᱡ ᱟᱠᱟᱱᱟ᱾ ᱛᱚᱵᱮ ᱵᱟᱹᱵᱩ ᱠᱚᱲᱟ, ᱱᱟᱛᱮ, ᱱᱟᱛᱮ, ᱱᱟᱛᱮ᱾ ᱯᱷᱨᱤ ᱯᱷᱟᱭᱟᱨ ᱵᱮᱱ ᱠᱷᱮᱞ ᱠᱟᱱᱟ, ᱟᱫᱚ ᱟᱪᱪᱷᱟ, ᱵᱟᱹᱵᱩ ᱠᱚᱲᱟ, ᱟᱸᱡᱚᱢ ᱢᱮᱥᱮ, ᱟᱸᱡᱚᱢ ᱢᱮ᱾ ᱟᱪᱪᱷᱟ, ᱵᱟᱹᱵᱩ ᱠᱚᱲᱟ, ᱵᱷᱟᱜᱮ ᱯᱷᱳᱱ ᱛᱟᱵᱤᱱ ᱢᱮᱱᱟᱜᱼᱟ, ᱫᱮᱥᱮ ᱫᱮᱥᱮ ᱠᱟᱹᱡ ᱩᱭᱦᱟᱹᱨ ᱜᱚᱫ ᱠᱤᱱ, ᱠᱟᱹᱡ ᱯᱷᱳᱱ ᱛᱮ ᱠᱟᱹᱡ ᱵᱤᱱ ᱜᱟᱞᱢᱟᱨᱟᱣ ᱠᱤᱱ᱾ ᱭᱟ, ᱢᱤᱫᱴᱮᱱ ᱥᱚᱭᱫᱟ ᱢᱟᱱᱮ ᱵᱟᱹᱧ ᱜᱟᱱ ᱫᱟᱲᱮᱭᱟᱜ ᱠᱟᱱᱟ, ᱚᱱᱟ ᱠᱟᱹᱡ ᱡᱮᱱᱚ ᱚᱲᱟᱜ ᱨᱤᱧ ᱞᱟᱹᱭ ᱟᱠᱚᱣᱟ ᱦᱩᱱᱟᱹᱝ ᱡᱮ ᱡᱤᱞ ᱫᱚ ᱵᱟᱹᱧ ᱧᱟᱢ ᱞᱮᱫᱟ᱾ ᱡᱤᱞ ᱟᱹᱜᱩ ᱠᱚ ᱢᱮᱛᱟᱫ ᱫᱤᱧ ᱛᱟᱦᱮᱸ ᱠᱟᱱᱟ, ᱵᱟᱹᱧ ᱧᱟᱢ ᱞᱮᱫ ᱠᱷᱟᱱ ᱯᱷᱳᱱ ᱟᱠᱚᱣᱟ᱾ ᱜᱟᱞᱢᱟᱨᱟᱣ? ᱦᱳᱭ᱾ ᱢᱟᱱᱮ ᱱᱚᱢᱵᱚᱨᱤᱧ ᱞᱟᱹᱭᱟᱢ ᱠᱟᱱᱟ, ᱟᱸᱡᱚᱢ ᱢᱮ, ᱦᱮᱸ? ᱢᱟ, ᱞᱟᱹᱭ ᱢᱮ᱾ 9᱾ ᱵᱟᱝ, ᱨᱤᱝᱚᱜ ᱠᱟᱱᱟ, ᱨᱤᱝᱚᱜ ᱠᱟᱱᱟ᱾ ᱨᱤᱝᱚᱜ ᱠᱟᱱᱟ᱾ ᱟᱪᱪᱷᱟ, ᱟᱪᱪᱷᱟ, ᱟᱪᱪᱷᱟ᱾ ᱮ ᱵᱤᱴᱤ, ᱵᱤᱴᱤ᱾ ᱦᱳᱭ, ᱤᱧ ᱜᱮ, ᱤᱧ ᱜᱮ ᱵᱤᱴᱤ᱾ ᱮ ᱵᱤᱴᱤ, ᱯᱮᱲᱟ ᱚᱲᱟᱜ ᱛᱤᱧ ᱯᱷᱳᱱ ᱟᱠᱟᱫᱼᱟ, ᱦᱳᱭ ᱥᱮ᱾ ᱵᱤᱴᱤ, ᱥᱩᱠᱨᱤ ᱡᱤᱞ ᱦᱟᱛᱟᱣ ᱢᱮᱛᱟᱫ ᱫᱤᱧ ᱛᱟᱦᱮᱸ ᱠᱟᱱ ᱫᱚ, ᱥᱩᱠᱨᱤ ᱡᱤᱞ ᱢᱟ ᱵᱟᱹᱧ ᱥᱟᱴᱟᱣ ᱞᱮᱱᱟ, ᱫᱚᱢᱮ ᱞᱮ ᱨᱮᱯᱮᱡ ᱵᱟᱲᱟᱭᱮᱱᱟ᱾ ᱟᱹᱰᱤ ᱠᱚᱢ ᱡᱤᱞ ᱠᱚ ᱤᱫᱤ ᱞᱮᱫ ᱛᱟᱦᱮᱸ ᱠᱟᱱᱟ, ᱛᱟᱭᱚᱢ ᱛᱟᱭᱚᱢ ᱧᱚᱜ ᱤᱧ ᱥᱮᱴᱮᱨᱮᱱᱟ, ᱵᱟᱹᱲᱤᱡ ᱞᱩᱴᱮ ᱪᱷᱤᱸᱰᱟᱹᱭᱮᱱᱟ, ᱵᱟᱹᱧ ᱫᱟᱲᱮ ᱞᱮᱱᱟ, ᱡᱤᱞ ᱫᱚ ᱵᱟᱹᱧ ᱦᱟᱛᱟᱣ ᱞᱮᱫᱼᱟ᱾ ᱟᱫᱚ ᱟᱹᱲᱤᱡ ᱤᱧ ᱢᱮᱛᱟᱫ ᱢᱮ ᱛᱟᱦᱮᱸ ᱠᱟᱱᱟ, ᱫᱟᱠᱟ ᱫᱚ ᱟᱞᱚᱢ ᱟᱹᱲᱤᱡᱟ ᱵᱤᱴᱤ, ᱫᱟᱜ ᱢᱟᱹᱰᱤ ᱢᱮᱜᱮ, ᱦᱳᱭ ᱥᱮ᱾ No, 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 no. ᱟᱪᱪᱷᱟ, ᱵᱟᱹᱵᱩ ᱠᱚᱲᱟ᱾ ᱮ, ᱵᱟᱹᱵᱩ ᱠᱚᱲᱟ᱾ ᱮᱭ, ᱟᱪᱪᱷᱟ, ᱛᱤᱱ ᱠᱷᱚᱱ ᱵᱤᱱ ᱫᱩᱲᱩᱵ ᱟᱠᱟᱱ ᱛᱟᱦᱮᱸ ᱠᱟᱱᱟ? ᱮᱱᱟᱝ ᱠᱷᱚᱱ᱾ ᱮᱱᱟᱝ ᱠᱷᱚᱱ? ᱮᱱᱟᱝ ᱠᱷᱚᱱ ᱟᱹᱰᱤ ᱵᱤᱡᱤ ᱨᱮᱜᱮ ᱛᱟᱦᱮᱸ ᱠᱟᱱᱟ᱾ ᱢᱟᱥᱮ, ᱢᱟᱥᱮ, ᱟᱨ ᱠᱟᱹᱡ ᱱᱚᱛᱮ ᱟᱹᱪᱩᱨᱚᱜ ᱢᱮ᱾ ᱭᱟ, ᱵᱟᱹᱵᱩ ᱠᱚᱲᱟ, ᱯᱚᱭᱥᱟ ᱢᱟ ᱧᱤᱫᱤᱨ ᱠᱮᱫ ᱛᱟᱢ ᱫᱚᱭᱟ᱾ ᱭᱟ, ᱧᱤᱫᱤᱨ ᱠᱮᱫ ᱛᱤᱧᱟ ᱠᱚ? ᱧᱤᱫᱤᱨ ᱠᱮᱫ ᱵᱟᱠᱷᱟᱱ ᱫᱚ, ᱢᱟᱥᱮ ᱧᱮᱞ ᱢᱮ᱾ ᱧᱤᱫᱤᱨ ᱠᱮᱫ ᱛᱟᱭᱟ ᱠᱚ᱾ ᱚᱱᱮ? ᱴᱷᱤᱠ ᱜᱮ ᱵᱟᱝ ᱮᱠᱫᱚᱢ᱾ ᱩᱱᱤ ᱫᱚ ᱧᱤᱫᱤᱨ ᱠᱟᱛᱮ ᱯᱚᱭᱥᱟ ᱠᱚ ᱫᱟᱫᱟᱣ ᱠᱟᱱᱟ᱾ ᱴᱷᱤᱠ ᱜᱮᱭᱟ᱾ ᱤᱭᱟᱹ ᱢᱟᱭ, ᱟᱢ ᱦᱚᱸ ᱵᱮᱨᱮᱫ ᱢᱮᱭᱟ ᱯᱟᱪᱮ, ᱟᱢ ᱦᱚᱸ ᱧᱤᱫᱤᱨ ᱵᱟᱝ, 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 ᱤᱧ ᱫᱚ ᱵᱟᱝᱟ᱾ ᱮ ᱵᱟᱹᱵᱩ ᱠᱚᱲᱟ, ᱮᱠᱫᱚᱢ ᱠᱚ ᱧᱤᱫᱤᱨ ᱩᱛᱟᱹᱨ ᱠᱮᱫ ᱢᱮᱭᱟ᱾ ᱮ ᱵᱟᱹᱵᱩ ᱠᱚᱲᱟ, ᱱᱮ᱾ ᱫᱮ, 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 ᱫᱮ᱾ ᱯᱷᱳᱱ ᱛᱟᱢ ᱫᱚ᱾ ᱜᱟᱞᱢᱟᱨᱟᱣ ᱦᱩᱭᱱᱟ ᱛᱚ? ᱦᱚᱸ, ᱜᱟᱞᱢᱟᱨᱟᱣ ᱦᱩᱭᱱᱟ, ᱟᱹᱰᱤ ᱜᱟᱱ ᱯᱟᱞᱮ ᱯᱩᱭᱥᱟᱹ ᱠᱚᱧ ᱠᱷᱚᱨᱪᱟ ᱠᱮᱫ ᱛᱟᱢᱟ, ᱦᱮᱸ ᱥᱮ? ᱟᱪᱪᱷᱟ ᱵᱟᱹᱵᱩ ᱠᱚᱲᱟ, 10 ᱴᱟᱠᱟ ᱜᱟᱱ ᱯᱩᱭᱥᱟᱹᱧ ᱮᱢᱟᱢᱟ, ᱢᱤᱫ ᱵᱟᱹᱴᱤ ᱜᱟᱱ ᱦᱟᱺᱰᱤ ᱛᱟᱱᱟᱜ ᱧᱩᱭ ᱢᱮ᱾ ᱵᱟᱝᱟ, ᱵᱟᱝᱟ, ᱵᱟᱝᱟ᱾ ᱯᱩᱭᱥᱟᱹ ᱠᱚ ᱵᱟᱭ ᱫᱚᱨᱠᱟᱨᱚᱜᱼᱟ᱾ ᱵᱟᱭ ᱫᱚᱨᱠᱟᱨ? ᱵᱟᱭ ᱫᱚᱨᱠᱟᱨᱚᱜᱼᱟ᱾ ᱤᱧ ᱠᱷᱚᱨᱪᱟ ᱠᱮᱫ ᱛᱟᱢ ᱫᱚ ᱵᱟᱹᱵᱩ ᱠᱚᱲᱟ᱾ ᱵᱟᱝ, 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 ᱵᱟᱭ ᱫᱚᱨᱠᱟᱨᱚᱜᱼᱟ᱾ ᱟᱪᱪᱷᱟ ᱵᱟᱹᱵᱩ ᱠᱚᱲᱟ, ᱟᱢ ᱫᱚ ᱪᱮᱫ ᱠᱚᱢ ᱠᱟᱹᱢᱤᱭᱟ? ᱤᱧ ᱫᱚ ᱚᱲᱟᱜ ᱨᱮᱜᱮᱧ ᱪᱟᱹᱠᱨᱤ ᱠᱟᱱᱟ᱾ ᱯᱷᱨᱤ ᱯᱷᱟᱭᱟᱨ ᱨᱮᱜᱮᱢ ᱪᱟᱹᱠᱨᱤ ᱠᱟᱱᱟ ᱟᱢ ᱫᱚ? ᱦᱳᱭ᱾ ᱟᱪᱪᱷᱟ, ᱱᱟᱯᱟᱭ ᱠᱚᱜᱼᱟ᱾ ᱮ ᱵᱟᱹᱵᱩ ᱠᱚᱲᱟ, ᱟᱪᱪᱷᱟ ᱴᱷᱤᱠ ᱜᱮᱭᱟ, ᱦᱮᱸ, ᱢᱟ ᱞᱚᱜᱚᱱᱚᱜ ᱠᱟᱹᱱᱟᱹᱧ᱾ ᱟᱫᱚ ᱟᱞᱚᱢ ᱟᱹᱲᱤᱥ ᱵᱮᱡᱟᱨ ᱠᱚᱜᱼᱟ, ᱠᱟᱹᱡ ᱯᱩᱭᱥᱟᱹᱧ ᱠᱷᱚᱨᱪᱟ ᱠᱮᱫ ᱛᱟᱢᱟ᱾ ᱦᱚᱸ, ᱴᱷᱤᱠ ᱢᱟ, ᱚᱲᱟᱜ ᱤᱧ ᱪᱟᱞᱟᱜ ᱠᱟᱱᱟ, ᱦᱚᱸ, ᱴᱷᱤᱠ ᱜᱮᱭᱟ, ᱴᱷᱤᱠ ᱜᱮᱭᱟ, ᱪᱟᱞᱟᱜ ᱢᱮ᱾ ᱵᱟᱠᱷᱟᱱ ᱚᱲᱟᱜ ᱨᱮᱠᱚ ᱟᱹᱲᱤᱡ ᱦᱟᱛᱟᱲ ᱠᱮᱭᱟ ᱦᱩᱱᱟᱹᱝ᱾ ᱡᱤᱞ ᱢᱟ ᱵᱟᱹᱧ ᱧᱟᱢ ᱞᱮᱭᱟ, ᱚᱱᱟ ᱛᱮᱜᱤᱧ ᱯᱷᱳᱱᱟᱫ ᱠᱚᱣᱟ, ᱟᱞᱚᱯᱮ ᱟᱹᱲᱤᱡᱟ ᱢᱮᱱᱛᱮ᱾ ᱦᱚᱸ, ᱫᱩ ᱞᱚᱜᱚᱱ ᱪᱟᱞᱟᱜ ᱢᱮ, ᱫᱩ ᱞᱚᱜᱚᱱ ᱪᱟᱞᱟᱜ ᱢᱮ᱾ ᱮᱭᱟ᱾ ᱦᱮᱸ? ᱜᱟᱞᱢᱟᱨᱟᱣ ᱨᱤᱧ ᱟᱸᱡᱚᱢ ᱠᱮᱜᱼᱟ, ᱩᱱᱤ ᱦᱟᱲᱟᱢ ᱢᱤᱫ ᱦᱚᱯᱚᱱ ᱮᱨᱟ ᱢᱮᱱᱟᱭ ᱛᱟᱭᱟ᱾ ᱢᱮᱱᱟᱭ ᱛᱟᱭᱟ? ᱦᱳᱭ ᱭᱟ᱾ ᱟᱪᱪᱷᱟ, ᱚᱱᱟ ᱱᱚᱢᱵᱚᱨ ᱥᱮᱵᱷ ᱠᱟᱜ ᱢᱮ, ᱥᱮᱵᱷ ᱠᱟᱜ ᱢᱮ, ᱥᱮᱵᱷ ᱠᱟᱜ ᱢᱮ, ᱚᱱᱟ ᱱᱚᱢᱵᱚᱨ ᱥᱮᱵᱷ ᱠᱟᱜ ᱢᱮ, ᱦᱮᱸ᱾ ᱮᱠᱫᱚᱢ ᱥᱮᱵᱷ ᱠᱟᱜ ᱛᱟᱭ ᱢᱮ, ᱮᱠᱫᱚᱢ ᱥᱮᱵᱷ ᱠᱟᱜ ᱛᱟᱭ ᱢᱮ᱾ ᱥᱮᱵᱷ ᱠᱟᱜ ᱢᱮ, ᱥᱮᱵᱷ ᱠᱟᱜ ᱢᱮ᱾ ᱦᱳᱭ, ᱥᱮᱵᱷ ᱠᱮᱜ ᱜᱮᱭᱟ᱾ ᱥᱮᱵᱷ ᱠᱮᱜᱼᱟᱢ? ᱦᱚᱸ᱾ ᱮᱭᱟ, ᱡᱩᱫᱤ ᱩᱱᱤ ᱠᱩᱲᱤ ᱯᱷᱳᱱᱮ ᱡᱩᱫᱤ ᱨᱤᱥᱤᱵᱷᱟᱭ, ᱛᱟᱦᱚᱞᱮ ᱫᱚᱧ ᱞᱮᱛᱟᱲ ᱩᱛᱟᱹᱨ ᱠᱮᱭᱟ ᱭᱟ᱾ ᱜᱟᱱᱚᱜ ᱠᱷᱟᱱ ᱢᱟ ᱞᱮᱛᱟᱲ ᱨᱮᱜᱮ ᱛᱟᱦᱮᱱᱟ, ᱚᱱᱟ ᱢᱟ ᱟᱹᱰᱤ ᱱᱟᱯᱟᱭ ᱠᱟᱛᱷᱟ ᱠᱟᱱᱟ᱾ ᱦᱳᱭ ᱭᱟ᱾ ᱮ ᱵᱟ, ᱦᱮᱡ ᱮᱱᱟ? ᱦᱳᱭ ᱵᱤᱴᱤ ᱦᱳ, ᱦᱮᱡ ᱮᱱᱟᱹᱧ᱾ ᱪᱮᱫ ᱞᱟᱹᱭ ᱢᱮ? ᱤᱧ ᱵᱟᱵᱟ ᱫᱚ ᱦᱟᱱᱟ ᱴᱚᱞᱟ ᱵᱷᱟᱸᱰᱟᱱ ᱜᱤᱨᱟᱹ ᱛᱚᱞ ᱮᱭᱟ ᱠᱚ ᱥᱮ, ᱚᱸᱰᱮ ᱪᱟᱞᱟᱣ ᱠᱟᱱᱟᱭ᱾ ᱩᱱᱟᱹᱜ ᱟᱬᱜᱟᱛ ᱨᱮ? ᱦᱳᱭ, ᱛᱟᱦᱞᱮ ᱦᱤᱡᱩᱜ ᱢᱮ᱾ ᱩᱰᱩᱠᱚᱜ ᱢᱮ᱾ ᱢᱟ ᱛᱚᱵᱮ ᱪᱟᱞᱟᱜ ᱠᱟᱱᱟ, ᱦᱮᱸ? ᱦᱮᱸ, ᱪᱟᱞᱟᱜ᱾ ᱵᱟᱭᱟ ᱛᱤᱱ ᱠᱚᱭᱚᱜ ᱤᱧ ᱠᱟᱱᱟ ᱵᱤᱱ, ᱟᱹᱰᱤ ᱫᱤᱱᱤᱧ ᱦᱮᱡ ᱮᱱᱟ, ᱮᱠᱫᱚᱢ ᱨᱮᱸᱜᱮᱡ ᱛᱮ ᱯᱟᱞᱮ ᱵᱤᱱ ᱡᱷᱟᱯᱩᱝ ᱠᱟᱱᱟ᱾ ᱰᱮᱨᱮ ᱵᱟᱹᱱᱩᱜ ᱤᱧ ᱦᱟᱱᱟ ᱴᱚᱞᱮ ᱪᱟᱞᱟᱣ ᱞᱮᱱ ᱛᱟᱦᱮᱸ ᱠᱟᱱᱟ, ᱵᱷᱟᱸᱰᱟᱱ ᱜᱤᱨᱟᱹ ᱛᱚᱞ᱾ ᱥᱟᱱᱤ ᱠᱚᱵᱤᱱ ᱡᱚᱢ ᱪᱟᱵᱟ ᱠᱮᱫᱟ ᱯᱟᱞᱮ᱾ ᱮᱢᱟ ᱵᱤᱱᱟᱹᱧ ᱱᱟ, ᱟᱯᱮ ᱟᱞᱚ ᱵᱤᱱ ᱢᱮᱨᱮ ᱢᱮᱨᱮ ᱵᱤᱱ ᱠᱚᱭᱚᱜ ᱮᱫᱟ, ᱵᱤᱱ ᱚᱨᱚᱜ ᱥᱮᱫ ᱠᱷᱟᱱ ᱫᱚ ᱵᱟᱝ ᱧᱟᱢ᱾ ᱮᱢᱟ ᱵᱤᱱᱟᱹᱧ ᱱᱟ ᱪᱷᱟᱹᱱᱤ᱾ No, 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 no. ᱮ ᱵᱟᱹᱲᱤ ᱞᱚᱜᱚᱱᱮᱢ ᱨᱩᱣᱟᱹᱲᱮᱱ ᱫᱚ᱾ ᱦᱳᱭ ᱵᱤᱴᱤ, ᱛᱮᱦᱮᱧ ᱫᱚ ᱟᱹᱰᱤ ᱟᱸᱜᱟᱛ ᱨᱮᱠᱚ ᱡᱟᱣᱨᱟ ᱞᱮᱱ ᱛᱟᱦᱮᱸ ᱠᱟᱱᱟ᱾ ᱞᱚᱜᱚᱱ ᱜᱮᱞᱮ ᱥᱟᱹᱛ ᱵᱟᱲᱟ ᱠᱮᱜᱼᱟ ᱛᱚ, ᱚᱱᱟᱛᱮ ᱟᱫᱚ ᱞᱚᱜᱚᱱ ᱜᱤᱧ ᱦᱮᱡ ᱜᱚᱫ ᱮᱱᱟ᱾ ᱦᱳᱭ᱾ ᱵᱤᱴᱤ, ᱚᱱᱟ ᱫᱟᱠᱟ ᱟᱹᱜᱩᱭ ᱢᱮ, ᱚᱱᱟ ᱪᱟᱠᱲᱟ ᱨᱮ ᱢᱮᱱᱟᱜ ᱫᱚ ᱟᱹᱜᱩᱭ ᱢᱮᱥᱮ ᱫᱮ᱾ ᱠᱟᱹᱡ ᱡᱚᱢᱟᱹᱧ᱾ ᱱᱮ ᱵᱟ ᱫᱚᱠᱛᱟ᱾ ᱫᱚᱠᱛᱟ ᱠᱟᱹᱴᱤᱡ ᱤᱧ ᱡᱚᱢ ᱧᱚᱜ ᱞᱮᱜᱮ, ᱮᱸᱜᱟᱛᱮ ᱦᱚᱭᱚᱝ ᱮᱱᱟ ᱥᱮ ᱚᱠᱟ ᱞᱮᱠᱟ, ᱮᱱᱟᱝ ᱨᱮ ᱮᱸᱜᱟᱛᱤᱧ ᱨᱮᱫ ᱦᱚᱴᱚ ᱞᱮᱫ ᱛᱟᱦᱮᱸ ᱠᱟᱱᱟ᱾ ᱵᱤᱴᱤ, ᱨᱚᱦᱚᱲ ᱨᱚᱦᱚᱲ ᱵᱚᱥᱛᱟ ᱢᱟ ᱞᱟᱲᱟᱜ ᱠᱟᱱ ᱫᱚ᱾ ᱪᱤᱠᱟᱹ ᱞᱟᱲᱟᱜ ᱠᱟᱱᱟ? ᱵᱤᱴᱤ, ᱨᱚᱦᱚᱲ ᱨᱚᱦᱚᱲ ᱵᱚᱥᱛᱟ ᱪᱤᱠᱟᱹ ᱞᱟᱲᱟᱜ ᱠᱟᱱᱟ? ᱦᱮᱸ? ᱥᱮ ᱤᱧ ᱜᱤᱧ ᱛᱟᱨ ᱛᱟᱨᱟᱜ ᱠᱟᱱᱟ, ᱚᱠᱟ ᱞᱮᱠᱟᱜ ᱠᱟᱱᱟ? ᱥᱮ ᱥᱤᱛᱩᱝ ᱛᱮᱧ ᱦᱮᱡ ᱮᱱ ᱛᱮ ᱚᱱᱠᱟᱧ ᱵᱩᱡᱷᱟᱹᱣ ᱠᱮᱫᱟ᱾ ᱟᱨᱮ, ᱪᱤᱠᱟᱹᱜ ᱠᱟᱱᱟ ᱵᱚᱥᱛᱟ ᱫᱚ ᱵᱟᱵᱟ? ᱮ ᱵᱟ, ᱩᱱᱤ ᱯᱩᱥᱤ ᱛᱟᱦᱮᱸ ᱠᱟᱱᱟ, ᱫᱟᱹᱲ ᱠᱮᱜᱼᱟᱭ᱾ ᱩᱠᱩᱨ ᱚᱠᱟ ᱥᱮᱫ? ᱯᱩᱥᱤ? ᱩᱱᱤ ᱫᱟᱹᱲ ᱠᱮᱜᱼᱟᱭ᱾ ᱡᱟᱱᱮ ᱯᱩᱥᱤ ᱚᱠᱟᱨᱮ ᱱᱟᱦᱟᱜ ᱠᱟᱱᱟ? ᱯᱩᱥᱤ ᱫᱚ ᱵᱟᱝ, ᱪᱤᱞᱤ ᱪᱚ ᱢᱮᱱᱟᱜ ᱵᱤᱴᱤ᱾ ᱚᱠᱚᱭ ᱵᱟᱹᱱᱩᱜ ᱯᱩᱥᱤ ᱠᱚ ᱢᱮᱱᱟᱜ ᱠᱚᱣᱟ? No, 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 no. ᱪᱤᱞᱤᱭᱟ ᱢᱟᱨᱟᱝ ᱵᱟᱹᱱᱩᱜ ᱯᱩᱥᱤ ᱫᱚ ᱵᱟᱝ ᱠᱚ ᱥᱮᱬᱟ ᱠᱟᱱᱟ᱾ ᱦᱮᱸ? ᱤᱧ ᱵᱟᱝ ᱯᱩᱥᱤ ᱫᱚ ᱵᱟᱝ ᱯᱟᱲᱟᱣ᱾ ᱵᱤᱴᱤ, ᱪᱮᱫ ᱮᱢ ᱪᱤᱠᱟᱹ ᱠᱮᱫᱟ, ᱦᱮᱸ? ᱤᱧ ᱢᱚᱱᱮ ᱞᱮᱫ ᱤᱧ ᱱᱟᱯᱟᱭ ᱡᱟᱶᱟᱭ ᱴᱷᱮᱱᱤᱧ ᱡᱟᱶᱟᱭ ᱠᱟᱱᱟ, ᱟᱢ ᱞᱟᱹᱜᱤᱫ ᱡᱟᱶᱟᱭ ᱫᱚ ᱤᱧ ᱫᱚᱧ ᱪᱚᱭᱮᱥ ᱴᱷᱤᱠ ᱟᱠᱟᱫ ᱜᱮᱭᱟ᱾ ᱩᱱᱤ ᱡᱟᱶᱟᱭ ᱫᱚ ᱟᱹᱰᱤ ᱱᱟᱯᱟᱭ ᱡᱟᱶᱟᱭ ᱠᱟᱱᱟ, ᱩᱱᱤ ᱫᱚ ᱮᱠᱫᱚᱢ ᱪᱟᱹᱠᱨᱤ ᱠᱟᱱᱟᱭ, ᱯᱷᱨᱤ ᱯᱷᱟᱭᱟᱨ ᱨᱮ ᱪᱟᱹᱠᱨᱤ ᱠᱟᱱᱟ, ᱩᱱᱤ ᱡᱟᱶᱟᱭ ᱢᱮ ᱞᱟᱹᱜᱤᱫ, ᱟᱢ ᱞᱟᱹᱜᱤᱫ ᱡᱟᱶᱟᱭ ᱫᱚᱧ ᱱᱚᱞᱟᱣ ᱴᱷᱤᱠ ᱟᱠᱟᱫ ᱜᱮᱭᱟ᱾ ᱱᱩᱭ ᱫᱚ ᱮᱠᱫᱚᱢ ᱵᱟᱹᱧ ᱠᱩᱥᱤᱭᱟᱭ ᱠᱟᱱᱟ, ᱱᱩᱭ ᱫᱚ ᱚᱠᱚᱭ ᱠᱟᱱᱟᱭ? ᱪᱤᱞᱤ ᱠᱟᱱᱟᱭ, ᱦᱮᱸ? ᱚᱠᱚᱭ ᱠᱟᱱᱟᱭ? ᱵᱟᱵᱟ, ᱤᱧ ᱫᱚ ᱱᱩᱭ ᱜᱤᱧ ᱠᱩᱥᱤᱭᱟᱭ ᱠᱟᱱᱟ᱾ ᱱᱩᱭ ᱜᱮᱢ ᱠᱩᱥᱤᱭᱟᱭ ᱠᱟᱱᱟ, ᱤᱧ ᱠᱩᱥᱤᱭᱟᱭ ᱠᱟᱱᱟ᱾ ᱚᱠᱟ ᱨᱤᱱᱤᱡ ᱠᱟᱱᱟ ᱢᱟᱥᱮ ᱞᱟᱹᱭ ᱢᱮ? ᱚᱠᱟ ᱨᱤᱱᱤᱡ ᱠᱟᱱᱟ? ᱢᱟᱥᱮ ᱞᱟᱹᱭ ᱢᱮ, ᱚᱠᱟ ᱨᱤᱱᱤᱡ ᱠᱟᱱᱟ? ᱮ ᱵᱟ, ᱟᱢ ᱫᱚ ᱚᱠᱟᱨᱮᱢ ᱧᱮᱞ ᱠᱟᱫᱮᱭᱟ ᱤᱧ ᱞᱟᱹᱜᱤᱫ? ᱤᱧ ᱧᱮᱞ ᱟᱠᱟᱫᱮᱭᱟ ᱦᱟᱱᱮ ᱠᱟᱨᱟᱢ ᱜᱷᱩᱴᱩ ᱨᱤᱱᱤᱡ ᱱᱟᱯᱟᱭ ᱠᱚᱲᱟ, ᱮᱠᱫᱚᱢ ᱯᱷᱨᱤ ᱯᱷᱟᱭᱟᱨ ᱠᱚᱲᱟ, ᱯᱷᱨᱤ ᱯᱷᱟᱭᱟᱨ ᱨᱮ ᱪᱟᱹᱠᱨᱤ ᱠᱟᱱᱟ᱾ ᱩᱱᱤ ᱠᱚᱲᱟᱧ ᱠᱩᱥᱤᱭᱟᱭ ᱠᱟᱱᱟ, ᱱᱩᱭ ᱫᱚ ᱮᱠᱫᱚᱢ ᱢᱚᱴᱷᱮ ᱵᱟᱹᱧ ᱠᱩᱥᱤᱭᱟᱭ ᱠᱟᱱᱟ, ᱢᱚᱴᱷᱮ ᱵᱟᱹᱧ ᱠᱩᱥᱤᱭᱟᱭ ᱠᱟᱱᱟ᱾ ᱚᱠᱟ ᱨᱤᱱᱤᱡ ᱠᱟᱱᱟ ᱢᱟᱥᱮ ᱞᱟᱹᱭ ᱢᱮ? ᱯᱷᱨᱤ ᱯᱷᱟᱭᱟᱨ ᱠᱚᱲᱟ? ᱭᱟ, ᱠᱟᱨᱟᱢ ᱜᱷᱩᱴᱩ ᱠᱚᱲᱟ? ᱩᱱᱤ ᱠᱚᱲᱟ ᱢᱟ ᱤᱧ ᱜᱮᱛᱚ, ᱱᱩᱭ ᱦᱟᱲᱟᱢ ᱜᱮᱛᱮ ᱠᱟᱹᱴᱤᱡ ᱦᱚᱸ ᱵᱟᱭ ᱴᱷᱤᱠᱟᱹ ᱫᱟᱲᱮᱭᱟᱹᱧ ᱠᱟᱱᱟ᱾ ᱩᱱᱤ ᱠᱚᱲᱟ ᱢᱟ ᱤᱧ ᱜᱮᱛᱚ ᱭᱟ᱾ ᱮ ᱵᱟ, ᱯᱷᱨᱤ ᱯᱷᱟᱭᱟᱨ ᱠᱚᱲᱟ ᱫᱚ ᱵᱟᱹᱧ ᱠᱩᱥᱤ ᱠᱟᱫᱮᱭᱟ, ᱱᱩᱭ ᱠᱚᱲᱟ ᱜᱤᱧ ᱠᱩᱥᱤ ᱠᱟᱫᱮᱭᱟ᱾ ᱞᱟᱹᱭ, ᱞᱟᱹᱭ, ᱵᱟᱢ ᱫᱟᱲᱮᱭᱟᱜᱼᱟ ᱛᱚ? ᱞᱟᱹᱭ, ᱞᱟᱹᱭ, ᱵᱟᱢ ᱫᱟᱲᱮᱭᱟᱜᱼᱟ ᱛᱚ? ᱞᱟᱹᱭ ᱛᱟᱢ, ᱤᱧ ᱢᱮᱱ, ᱞᱟᱹᱭ ᱛᱟᱢ, ᱪᱮᱫ ᱠᱚ ᱞᱟᱹᱭ ᱨᱮᱱᱟᱜ ᱢᱮᱱᱟᱜ ᱛᱟᱢᱟ, ᱞᱟᱹᱭ ᱢᱮ, ᱢᱤᱫᱴᱮᱱ ᱜᱮ ᱪᱟᱱᱥ, ᱟᱨ ᱵᱟᱠᱷᱟᱱ ᱴᱷᱚᱠᱟ ᱪᱟᱛᱚᱢ ᱜᱚᱫ ᱠᱟᱢᱟ ᱤᱧ ᱢᱮᱱ᱾ ᱞᱟᱹᱭ, ᱞᱟᱹᱭ, ᱭᱟ, ᱯᱷᱨᱤ ᱯᱷᱟᱭᱟᱨ ᱠᱚᱲᱟ ᱢᱟ ᱛᱚ ᱤᱧ ᱜᱮ᱾ ᱟᱢ ᱦᱟᱲᱟᱢ ᱠᱟᱹᱴᱤᱡ ᱦᱚᱸ ᱵᱟᱢ ᱢᱟᱞᱩᱢ ᱟᱠᱟᱫ᱾ ᱭᱟ, ᱟᱢ ᱫᱚ ᱯᱷᱨᱤ ᱯᱷᱟᱭᱟᱨ ᱠᱚᱲᱟ ᱠᱟᱱᱟᱢ? ᱦᱳᱭ, ᱤᱧ ᱯᱷᱨᱤ ᱯᱷᱟᱭᱟᱨ ᱠᱚᱲᱟ᱾ ᱟᱢ ᱮᱴᱟᱜ ᱜᱮᱢ ᱧᱮᱞᱚᱜ ᱠᱟᱱᱟ, ᱢᱟᱥᱮ ᱟᱹᱪᱩᱨᱚᱜ ᱢᱮ, ᱯᱤᱪᱷᱞᱮ ᱥᱮᱫ ᱠᱟᱹᱴᱤᱡ ᱤᱧ ᱧᱮᱞ ᱧᱚᱜ ᱢᱮᱭᱟ᱾ ᱢᱟ ᱧᱮᱞᱤᱧ ᱢᱮ, ᱢᱟ ᱧᱮᱞᱤᱧ ᱢᱮ᱾ ᱭᱟ, ᱟᱢ ᱢᱟ ᱫᱷᱟᱫᱨᱟ ᱯᱮᱱᱴ ᱦᱚᱨᱚᱜ ᱞᱮᱠᱟ, ᱟᱢ ᱢᱟ ᱵᱷᱩᱠᱱᱤ ᱨᱮ ᱵᱷᱩᱜᱟᱹᱜ ᱞᱮᱱ ᱞᱮᱠᱟ᱾ ᱯᱷᱨᱤ ᱯᱷᱟᱭᱟᱨ ᱠᱚᱲᱟ ᱠᱟᱱᱟᱢ᱾ ᱦᱚᱨᱚᱜᱟ᱾ ᱦᱮᱸ? ᱟᱢ ᱠᱚᱲᱟ ᱜᱮᱢ ᱦᱮᱡ ᱟᱠᱟᱱᱟ, ᱦᱤᱨᱳ ᱠᱟᱛᱮᱢ ᱦᱮᱡ ᱟᱠᱟᱱᱟ᱾ ᱦᱤᱨᱳ ᱠᱟᱛᱮᱢ ᱦᱮᱡ ᱟᱠᱟᱱᱟ᱾ ᱟᱢ ᱫᱚ ᱠᱟᱨᱟᱢ ᱜᱷᱩᱴᱩ ᱨᱮ ᱯᱷᱨᱤ ᱯᱷᱟᱭᱟᱨ ᱠᱟᱛᱮ ᱠᱚᱲᱟ ᱠᱟᱱ ᱜᱮᱭᱟᱢ᱾ ᱤᱧᱟᱹᱜ ᱯᱷᱳᱱ ᱛᱮᱜᱮ ᱛᱚ ᱟᱢ ᱦᱮᱯᱨᱟᱣ ᱥᱟᱞᱟᱜ ᱵᱚᱱ ᱜᱟᱞᱢᱟᱨᱟᱣ ᱞᱮᱱ ᱛᱟᱦᱮᱸᱫ᱾ ᱳ, ᱭᱟ ᱵᱤᱴᱤ ᱢᱟ, ᱮᱠᱫᱚᱢ ᱤᱧ ᱫᱟᱞ ᱩᱛᱟᱹᱨ ᱠᱮᱫᱮ ᱠᱷᱟᱱ ᱚᱠᱟ ᱠᱚᱨᱮ ᱪᱚ ᱩᱱᱤ ᱮᱠᱫᱚᱢ ᱯᱟᱸᱡᱽᱨᱟ ᱠᱩᱧ ᱨᱟᱹᱯᱩᱫ ᱠᱮᱫᱟᱭ, ᱯᱟᱹᱴᱩᱵ ᱠᱮᱫᱟᱭ, ᱢᱟᱱᱮ ᱮᱠᱫᱚᱢ ᱵᱷᱟᱜᱮ ᱞᱟᱹᱭ ᱚᱰᱚᱠ ᱮᱱᱛᱮ ᱵᱟᱝᱠᱷᱟᱱ ᱱᱩᱭ ᱜᱟᱱ ᱮᱢ ᱞᱟᱝ᱾ ᱟᱹᱰᱤ ᱵᱷᱤᱛᱟᱹᱨ ᱠᱟᱱ ᱛᱟᱦᱮᱸᱫ᱾ ᱢᱟ ᱠᱷᱮᱪᱲᱟ ᱢᱮ, ᱢᱟ ᱠᱷᱮᱪᱲᱟ ᱢᱮ, ᱢᱟ ᱦᱟᱸᱜ ᱠᱷᱮᱪᱲᱟ ᱢᱮ ᱱᱤᱛᱚᱜ ᱫᱚ᱾ ᱠᱷᱮᱪᱲᱟ ᱢᱮ᱾ ᱵᱟᱹᱧ ᱠᱷᱮᱪᱲᱟ᱾ ᱟᱪᱪᱷᱟ ᱵᱟᱹᱵᱩ ᱠᱚᱲᱟ, ᱟᱞᱚᱢ ᱨᱟᱹᱜᱤᱜᱼᱟ, ᱟᱞᱚᱢ ᱨᱟᱹᱜᱤᱜᱼᱟ, ᱟᱹᱰᱤ ᱱᱟᱯᱟᱭ ᱦᱚᱲ ᱠᱟᱱᱟᱢ᱾ ᱟᱢᱟᱜ ᱯᱷᱳᱱ ᱛᱮᱜᱮ ᱤᱱᱟᱹ ᱦᱤᱞᱳᱜ ᱤᱧ ᱯᱷᱳᱱ ᱠᱮᱫ ᱵᱟᱹᱵᱩ ᱠᱚᱲᱟ, ᱟᱞᱚᱢ ᱨᱟᱹᱜᱤᱜᱼᱟ, ᱵᱮᱡᱟᱨᱚᱜ ᱠᱟᱱᱟ ᱯᱮ? ᱵᱟᱝ᱾ ᱦᱮᱸ, ᱟᱞᱚᱢ ᱵᱮᱡᱟᱨᱚᱜᱼᱟ, ᱮᱱᱮ ᱵᱟᱠᱷᱟᱱ ᱤᱧ ᱴᱷᱚᱠᱟᱣ ᱠᱟᱛᱮ ᱢᱮ ᱛᱟᱦᱮᱸ ᱠᱟᱱᱟ᱾ ᱦᱮᱸ, ᱵᱷᱟᱜᱤᱢ ᱯᱟᱹᱪᱷᱞᱟᱹ ᱥᱮᱫ ᱫᱮᱠᱷᱟᱣ ᱟᱹᱫᱤᱧ ᱛᱮ ᱩᱱᱤ ᱴᱷᱤᱠᱟᱹ ᱠᱮᱫᱼᱟ, ᱵᱟᱠᱷᱟᱱ ᱟᱢᱟᱜ ᱩᱯᱨᱩᱢ ᱜᱮ ᱵᱟᱢ ᱞᱟᱹᱭ ᱥᱚᱫᱚᱨ ᱠᱮᱭᱟ ᱦᱩᱱᱟᱹᱝ᱾ ᱟᱪᱪᱷᱟ ᱵᱤᱴᱤ, ᱵᱤᱴᱤ, ᱟᱫᱚ ᱛᱤᱱᱨᱮ ᱦᱮᱡ ᱟᱠᱟᱱᱟᱭ? ᱢᱟ ᱟᱹᱰᱤ ᱜᱷᱟᱹᱲᱤᱡ ᱤᱧ ᱚᱰᱚᱠ ᱦᱚᱪᱚ ᱠᱮᱫᱮᱭᱟ᱾ ᱵᱟᱹᱵᱩ ᱠᱚᱲᱟ, ᱟᱞᱚᱢ ᱨᱟᱹᱜᱤᱜᱼᱟ, ᱦᱳᱭ ᱥᱮ? ᱵᱟᱝ, ᱵᱟᱝ, ᱵᱟᱹᱧ ᱨᱟᱹᱜᱤᱜᱼᱟ, ᱵᱟᱹᱧ ᱨᱟᱹᱜᱤᱜᱼᱟ᱾ ᱵᱟᱹᱵᱩ ᱠᱚᱲᱟ, ᱪᱮᱫ ᱤᱧ ᱢᱮᱱᱟ? ᱠᱟᱹᱡ ᱤᱧ ᱵᱷᱩᱞ ᱜᱚᱫ ᱠᱮᱭᱟ, ᱟᱫᱚ ᱚᱱᱠᱟ ᱵᱟᱭ ᱦᱩᱭᱩᱜᱼᱟ᱾ ᱟᱢ ᱠᱟᱱᱟᱢ ᱢᱮᱱᱛᱮ ᱮᱠᱫᱚᱢ ᱵᱟᱹᱧ ᱴᱷᱤᱠᱟᱹ ᱟᱠᱟᱫ ᱛᱟᱦᱮᱸᱫ᱾ ᱮ ᱵᱤᱴᱤ᱾ ᱪᱮᱫ ᱵᱟ? ᱠᱟᱹᱡ ᱫᱟᱜ ᱢᱟᱹᱰᱤ ᱠᱚ ᱡᱚᱢᱟ, ᱡᱚᱢ ᱠᱟᱛᱮ ᱡᱟᱦᱟᱸ ᱢᱮᱱᱟᱜᱼᱟ, ᱤᱱᱟᱹ ᱜᱮ ᱠᱟᱹᱡ ᱮᱢ ᱜᱚᱫ ᱟᱭ ᱢᱮ᱾ ᱛᱤᱱ ᱨᱮᱪᱚ ᱦᱮᱡ ᱜᱤᱰᱤ ᱟᱠᱟᱱᱟ᱾ ᱦᱳᱭ, ᱵᱟᱥᱠᱮᱭᱟᱜ ᱠᱚ, ᱦᱳᱭ, ᱵᱟᱥᱠᱮᱭᱟᱜ ᱠᱚ ᱴᱷᱤᱠ ᱜᱮᱭᱟ᱾ ᱠᱚᱢᱵᱟᱜ ᱦᱟᱹᱯᱤ ᱟᱠᱟᱱ ᱛᱟᱦᱮᱸ ᱠᱟᱱᱟ᱾ ᱵᱩᱞᱩᱝ ᱥᱟᱞᱟᱜ ᱨᱮᱦᱚᱸ ᱡᱚᱢ ᱛᱚᱨᱟᱭᱟ ᱤᱧ ᱫᱚ᱾ ᱵᱩᱞᱩᱝ ᱥᱟᱞᱟᱜ ᱨᱮᱦᱚᱸ ᱠᱩᱥᱤ ᱠᱚᱜ ᱜᱮᱭᱟ? ᱦᱳᱭ, ᱤᱧ ᱠᱩᱥᱤ ᱠᱚᱜ ᱜᱮᱭᱟ᱾ ᱵᱩᱞᱩᱝ ᱥᱟᱞᱟᱜ ᱨᱮᱦᱚᱸ ᱡᱚᱢ ᱛᱚᱨᱟᱭ ᱜᱮᱭᱟ᱾ ᱮ ᱵᱤᱴᱤ, ᱢᱟ ᱛᱚᱵᱮ ᱮᱢᱟᱭ ᱢᱮ᱾ ᱦᱮᱸ, ᱵᱟᱹᱧ ᱮᱢᱟᱭᱟ᱾ ᱦᱟᱯᱮ ᱠᱟᱹᱡ ᱱᱚᱛᱮᱧ ᱡᱤᱨᱟᱹᱣ ᱧᱚᱜ ᱞᱮᱱ ᱜᱮ, ᱨᱟᱹᱜᱤ ᱛᱮ ᱟᱹᱰᱤ ᱟᱸᱴᱤᱧ ᱞᱟᱸᱜᱟ ᱜᱚᱫ ᱮᱱᱟ ᱮᱠᱫᱚᱢ᱾ ᱟᱹᱰᱤ ᱠᱟᱨ ᱜᱮ ᱦᱟᱹᱵᱤᱧ ᱵᱩᱡᱷᱟᱹᱣ ᱠᱮᱜᱼᱟ, ᱵᱮᱠᱟᱨᱤᱧ ᱠᱷᱮᱪᱲᱟ ᱦᱟᱨᱠᱮᱛ ᱮᱱᱟ᱾ ᱢᱟ, ᱫᱟᱜ ᱢᱟᱹᱰᱤ ᱠᱚ ᱮᱢᱟᱭ ᱢᱮ᱾ ᱦᱮᱸ, ᱮᱢᱟᱭ ᱠᱟᱹᱱᱟᱹᱧ, ᱮᱢᱟᱭ ᱠᱟᱹᱱᱟᱹᱧ᱾ ᱮ ᱵᱤᱴᱤ, ᱪᱮᱞᱮ, ᱡᱚᱢ ᱜᱷᱚᱴᱟᱣ ᱦᱚᱪᱚ ᱠᱮᱫᱮᱭᱟᱢ ᱥᱮ ᱵᱟᱝ? ᱦᱳᱭ ᱵᱟ, ᱡᱚᱢ ᱦᱚᱪᱚ ᱠᱮᱫᱮᱭᱟᱹᱧ, ᱟᱨ ᱵᱟᱭ ᱚᱰᱚᱠ ᱠᱟᱱᱟᱭ᱾ ᱵᱟᱹᱵᱩ ᱠᱚᱲᱟ, ᱪᱮᱫ ᱡᱚᱢ ᱠᱟᱛᱮ ᱢᱟᱨᱩ ᱯᱟᱲᱟᱭᱮᱱᱟ? ᱡᱚᱢ ᱠᱮᱜᱼᱟᱹᱧ, ᱟᱹᱰᱤ ᱡᱩᱛ ᱡᱚᱡᱚᱢ ᱯᱚᱨᱚᱡ ᱜᱮ ᱮᱢᱟᱦᱟᱫᱤᱧᱟ᱾ ᱯᱟᱹᱦᱤᱞ ᱠᱷᱚᱱ ᱜᱮ ᱚᱱᱠᱟ ᱵᱟᱥᱠᱮᱭᱟᱜ ᱜᱮ ᱛᱟᱦᱮᱱ ᱛᱟᱞᱮᱭᱟ ᱛᱚ ᱟᱹᱞᱤᱧᱟᱜ ᱫᱚ, ᱚᱱᱟᱜᱮ ᱡᱚᱡᱚ ᱡᱚᱢ ᱠᱚᱨᱮ ᱫᱚ ᱟᱹᱰᱤ ᱡᱩᱛ ᱮ ᱮᱢᱟ᱾ ᱟᱪᱪᱷᱟ ᱵᱟᱹᱵᱩ ᱠᱚᱲᱟ, ᱱᱤᱭᱟᱹᱧ ᱠᱩᱞᱤ ᱧᱚᱜ ᱢᱮᱭᱟ᱾ ᱟᱪᱪᱷᱟ᱾ ᱤᱧ ᱫᱚ ᱦᱟᱱᱮ ᱤᱧᱟᱹᱜ ᱢᱳᱵᱟᱭᱤᱞ ᱛᱮᱜᱮ ᱟᱢᱮᱢ ᱜᱟᱞᱢᱟᱨᱟᱣ ᱞᱮᱱ ᱛᱟᱦᱮᱸᱫ ᱫᱚ, ᱩᱱ ᱠᱷᱚᱱ ᱜᱮ ᱛᱚ ᱟᱹᱞᱤᱧ ᱢᱟᱞᱤᱧ ᱪᱤᱱᱦᱟᱹᱣ ᱠᱟᱱᱟ᱾ ᱩᱱ ᱠᱷᱚᱱ ᱜᱮ ᱟᱹᱰᱤ ᱱᱟᱯᱟᱭ ᱦᱚᱲ ᱠᱟᱱᱟᱢ᱾ ᱤᱧᱟᱹᱜ ᱢᱚᱱᱮ ᱫᱚᱧ ᱢᱮᱱᱮᱫ ᱛᱟᱦᱮᱸ ᱠᱟᱱᱟ, ᱩᱱᱤ ᱠᱟᱨᱟᱢ ᱜᱷᱩᱴᱩ ᱯᱷᱨᱤ ᱯᱷᱟᱭᱟᱨ ᱪᱟᱹᱠᱨᱤ ᱠᱚᱲᱟ ᱴᱷᱮᱱ ᱜᱤᱧ ᱡᱟᱶᱟᱭ ᱠᱮᱭᱟ᱾ ᱟᱨ ᱟᱢᱮᱢ ᱦᱮᱡ ᱩᱛᱟᱹᱨ ᱟᱠᱟᱱᱟ ᱢᱮᱱᱛᱮ ᱮᱠᱫᱚᱢ ᱤᱧ ᱫᱚ ᱵᱟᱲᱟᱭ ᱜᱮ ᱵᱟᱝ᱾ ᱟᱹᱰᱤ ᱡᱳᱨ ᱚᱱᱟ ᱛᱮᱜᱮᱧ ᱪᱷᱮᱛᱨᱟ ᱜᱚᱫ ᱞᱮᱱᱟ᱾ ᱮᱴᱟᱜ ᱦᱚᱲ ᱠᱷᱟᱱ ᱮᱠᱫᱚᱢ ᱴᱷᱚᱠᱟ ᱢᱟᱨᱥᱟᱞ ᱤᱭᱟᱹ ᱠᱟᱱᱟ᱾ ᱟᱫᱚ ᱡᱟᱠ, ᱚᱱᱟ ᱠᱚᱫᱚ ᱡᱟᱦᱟᱸ ᱠᱟᱱ ᱜᱮ, ᱵᱟᱹᱵᱩ ᱠᱚᱲᱟ, ᱟᱞᱚᱢ ᱟᱹᱲᱤᱥ ᱵᱮᱡᱟᱨᱚᱜᱼᱟ, ᱡᱟᱠ, ᱚᱱᱟ ᱠᱚᱫᱚ ᱵᱟᱝ, ᱡᱟᱦᱟᱸ ᱜᱚᱫ ᱮᱱ ᱜᱮ᱾ ᱠᱟᱹᱴᱤᱡ ᱡᱟᱦᱟᱸ ᱦᱚᱸ ᱢᱚᱱᱮ ᱨᱮ ᱚᱱᱟ ᱚᱠᱛᱮ ᱚᱱᱟ ᱜᱮ ᱦᱩᱭᱱᱟ᱾ ᱦᱮᱸ ᱥᱮ? ᱪᱟᱸᱫᱚ ᱵᱚᱸᱜᱟ ᱞᱤᱠᱷᱚᱱ ᱜᱮ ᱯᱟᱞᱮ ᱱᱚᱣᱟ ᱛᱟᱦᱮᱸ ᱠᱟᱱᱟ, ᱟᱢᱮᱢ ᱥᱮᱴᱮᱨ ᱩᱛᱟᱹᱨ ᱠᱮᱫᱟ᱾ ᱮ ᱵᱤᱴᱤ, ᱵᱤᱴᱤ, ᱫᱮᱞᱟ ᱥᱮ ᱦᱮᱡ ᱞᱮᱱ ᱢᱮ, ᱦᱮᱡ ᱞᱮᱱ ᱢᱮ, ᱫᱮᱞᱟ᱾ ᱵᱤᱴᱤ, ᱫᱮᱞᱟ ᱥᱮ ᱱᱚᱣᱟ ᱥᱩᱨ ᱧᱚᱜ ᱦᱮᱡ ᱞᱮᱱ ᱢᱮ, ᱦᱮᱡ ᱞᱮᱱ ᱢᱮ᱾ ᱟᱪᱪᱷᱟ ᱵᱟᱹᱵᱩ ᱠᱚᱲᱟ, ᱟᱢ ᱢᱟ ᱟᱹᱰᱤ ᱫᱤᱱ ᱠᱷᱚᱱ ᱦᱩᱪᱩᱨ ᱦᱩᱪᱩᱨ ᱢᱟᱢ ᱦᱮᱡ ᱮᱱ ᱜᱮᱭᱟ, ᱡᱟᱦᱟᱸᱧ ᱢᱚᱱᱮ ᱞᱮᱫ ᱛᱟᱦᱮᱸ ᱠᱟᱱᱟ ᱩᱱᱤ ᱩᱛᱟᱹᱨ ᱠᱟᱱ ᱜᱮᱭᱟ᱾ ᱟᱪᱪᱷᱟ ᱵᱟᱹᱵᱩ ᱠᱚᱲᱟ, ᱟᱞᱚᱢ ᱟᱹᱲᱤᱥ ᱵᱮᱡᱟᱨᱚᱜᱼᱟ, ᱛᱮᱦᱮᱧ ᱫᱚ ᱚᱲᱟᱜ ᱪᱟᱞᱟᱣ ᱞᱮᱱ ᱢᱮ᱾ ᱤᱧ ᱢᱚᱱᱮᱭᱮᱫᱟ ᱟᱢ ᱴᱷᱮᱱ ᱜᱮ ᱦᱚᱯᱚᱱ ᱮᱨᱟ ᱫᱚᱧ ᱡᱟᱶᱟᱭᱟ, ᱢᱮᱱᱠᱷᱟᱱ ᱫᱚ ᱵᱟᱯᱞᱟ ᱛᱮ᱾ ᱴᱷᱤᱠ ᱜᱮᱭᱟ, ᱟᱢᱮᱢ ᱢᱮᱱᱮᱫ ᱠᱷᱟᱱ ᱫᱚ ᱫᱚᱞ ᱵᱚᱫᱚᱞ ᱠᱟᱛᱮ ᱜᱮ ᱛᱟᱦᱚᱞᱮ ᱵᱟᱹᱨᱭᱟᱹᱛ ᱤᱧ ᱟᱹᱜᱩ ᱠᱚᱣᱟ᱾ ᱴᱷᱤᱠ ᱜᱮᱭᱟ, ᱛᱮᱦᱮᱧ ᱫᱚ ᱥᱮᱱᱚᱜ ᱢᱮ᱾ ᱤᱱᱟᱹ ᱯᱚᱨᱮ ᱵᱟᱯᱞᱟ ᱫᱤᱱ ᱫᱚᱵᱚ ᱴᱷᱟᱲᱚ ᱜᱚᱴᱟᱭᱟ, ᱥᱟᱨ ᱥᱟᱹᱜᱩᱱ ᱫᱚ ᱱᱟᱜ ᱦᱩᱭ ᱡᱩᱛ ᱩᱛᱟᱹᱨ ᱟᱠᱟᱱᱟ ᱱᱤᱭᱟᱹ ᱨᱮᱜᱮ᱾ ᱴᱷᱤᱠ ᱜᱮᱭᱟ, ᱤᱧ ᱟᱢᱟᱜ ᱠᱟᱛᱷᱟ ᱨᱮ ᱨᱮᱵᱮᱱ ᱢᱤᱱᱟᱹᱧᱟ᱾ ᱛᱮᱦᱮᱧ ᱫᱚ ᱨᱩᱣᱟᱹᱲ ᱢᱮ᱾ ᱤᱧ ᱫᱚ ᱱᱚᱝᱠᱟ ᱫᱚ ᱵᱟᱹᱧ ᱠᱩᱥᱤᱭᱟᱜᱼᱟ, ᱦᱮᱸ ᱥᱮ? ᱵᱟᱹᱨᱭᱟᱹᱛ ᱟᱹᱜᱩ ᱠᱟᱛᱮ ᱜᱮ ᱦᱤᱡᱩᱜ ᱢᱮ, ᱦᱚᱯᱚᱱ ᱮᱨᱟᱧ ᱫᱚ ᱤᱧ ᱫᱚ ᱵᱟᱯᱞᱟ ᱛᱮᱜᱮᱧ ᱡᱟᱶᱟᱭᱮᱭᱟ᱾ ᱴᱷᱤᱠ ᱜᱮᱭᱟ, ᱢᱟ ᱪᱟᱞᱟᱜ ᱠᱟᱹᱱᱟᱹᱧ, ᱦᱮᱸ? ᱨᱟᱹᱦᱤ ᱪᱟᱹᱣᱰᱟᱹᱞ ᱛᱮᱜᱮ ᱟᱢ ᱫᱚᱧ ᱤᱫᱤ ᱢᱮᱭᱟ, ᱵᱟᱹᱨᱭᱟᱹᱛ ᱠᱚ ᱟᱹᱜᱩ ᱠᱟᱛᱮ ᱜᱮᱧ ᱦᱤᱡᱩᱜ ᱠᱟᱱᱟ᱾